ᱥᱟᱱᱟᱢ ᱜᱮ ᱡᱚᱦᱟᱨ, ᱪᱮᱫ ᱞᱮᱠᱟ ᱢᱮᱱᱟᱜ ᱯᱮᱭᱟ? ᱛᱚ ᱛᱮᱦᱮᱧ ᱫᱚ ᱪᱚᱥᱢᱟ ᱦᱚᱨᱚᱜ ᱠᱟᱛᱮ ᱦᱮᱡ ᱟᱠᱟᱱᱟ᱾ ᱟᱪᱪᱷᱟ, ᱟᱨ ᱪᱚᱞᱚ ᱢᱤᱫᱴᱤᱡ ᱵᱚᱭᱦᱟ ᱠᱚ ᱢᱮᱱ ᱠᱟᱜᱼᱟ, ᱛᱚ ᱞᱟᱹᱭ ᱟᱯᱮ ᱠᱟᱹᱱᱟᱹᱧ ᱪᱮᱫ ᱱᱟᱦᱮᱞᱟ᱾ ᱪᱮᱫ ᱮ ᱚᱞ ᱟᱠᱟᱫ, ᱪᱮᱫ ᱛᱟᱭ ᱧᱩᱛᱩᱢ? ᱠᱷᱳᱭᱟ ᱠᱷᱳᱭᱟ ᱥᱚᱧᱡᱩ ᱥᱮ ᱪᱮᱫ? ᱠᱷᱳᱭᱟ ᱥᱚᱧᱡᱩ ᱥᱮ ᱡᱟᱦᱳᱠ ᱪᱮᱫ ᱛᱟᱭ, ᱟᱯᱮ ᱠᱚᱢᱮᱱᱴ ᱛᱟᱵᱚᱱ ᱯᱮ ᱪᱮᱫ ᱛᱟᱭ ᱧᱩᱛᱩᱢ ᱦᱮᱞᱟ᱾ ᱚᱞ ᱟᱠᱟᱫ ᱟᱭ, ᱦᱮᱸᱫᱟᱭᱟ ᱵᱚᱭᱦᱟ, ᱪᱤᱞᱤ ᱵᱚᱸᱜᱟ ᱴᱷᱮᱱᱮᱢ ᱡᱚᱦᱟᱨ ᱞᱮᱜᱼᱟ ᱛᱟᱦᱮᱱ? ᱢᱟᱱᱮ ᱟᱡᱟᱜ ᱚᱞ ᱨᱮᱱᱟᱜ ᱠᱟᱛᱷᱟ ᱫᱚ ᱦᱩᱭᱩᱜ ᱠᱟᱱᱟ, ᱦᱮᱸᱫᱟ ᱵᱚᱭᱦᱟ, ᱪᱤᱞᱤ ᱵᱚᱸᱜᱟᱭᱟᱢ ᱡᱚᱦᱟᱨ ᱟᱫᱮ ᱛᱟᱦᱮᱱ? ᱤᱱᱟᱹᱝ ᱢᱚᱡᱽ ᱦᱤᱞᱤᱢ ᱧᱟᱢ ᱠᱟᱫᱮ ᱫᱚ᱾ ᱨᱤᱯᱞᱟᱭ ᱮᱢ ᱢᱮ ᱞᱟᱹᱭ ᱠᱟᱜᱼᱟᱭ᱾ ᱱᱚᱣᱟ ᱫᱚ ᱵᱷᱟᱹᱭ ᱱᱟᱜ, ᱱᱚᱣᱟ ᱠᱟᱛᱷᱟ ᱫᱚᱧ ᱞᱟᱹᱭ ᱟᱯᱮᱭᱟ, ᱵᱚᱸᱜᱟ ᱠᱚᱫᱚᱧ ᱡᱚᱦᱟᱨ ᱟᱠᱟᱫ ᱠᱚᱜᱮᱭᱟ ᱦᱮᱞᱟ, ᱛᱟᱦᱮᱱ ᱩᱱᱟᱹᱜ ᱢᱚᱡᱽ ᱦᱤᱞᱤ ᱫᱚ ᱵᱟᱢ ᱧᱟᱢ ᱠᱚᱣᱟ᱾ ᱟᱪᱪᱷᱟ᱾ ᱵᱟᱰᱟᱭᱟᱢ ᱥᱮ ᱵᱟᱝ? ᱡᱚᱦᱟᱨ ᱜᱚᱫ ᱟᱠᱟᱫ ᱠᱚᱜᱮᱭᱟ, ᱤᱧ ᱫᱚ ᱵᱟᱹᱧ ᱵᱟᱰᱟᱭᱟ᱾ ᱛᱟᱯᱚᱨᱮ ᱱᱚᱣᱟ ᱫᱚ ᱱᱟᱜ ᱤᱭᱩᱴᱩᱵᱽ ᱨᱮ ᱞᱟᱹᱭ ᱦᱩᱭᱩᱜᱼᱟ ᱦᱮᱞᱟ, ᱟᱨ ᱤᱭᱩᱴᱩᱵᱽ ᱨᱮ ᱱᱟᱜ ᱞᱟᱹᱭ ᱦᱩᱭᱩᱜᱼᱟ᱾ ᱟᱨ ᱟᱨᱴᱤ ᱵᱚᱭᱦᱟ ᱠᱚ ᱢᱮᱱ ᱠᱟᱜᱼᱟ, ᱫᱟᱫᱟ ᱟᱹᱵᱤᱱ ᱫᱚ ᱵᱷᱤᱰᱤᱭᱳ ᱵᱮᱱᱟᱣ ᱦᱟᱠᱟ ᱜᱮ ᱛᱟᱦᱮᱱ ᱵᱤᱱ, ᱡᱟᱦᱟᱸᱭ ᱵᱤᱱ ᱞᱟᱹᱭᱟ, ᱡᱟᱦᱟᱸ ᱵᱤᱱ ᱞᱟᱹᱭᱟ, ᱞᱟᱹᱭᱟ᱾ ᱥᱟᱹᱞᱠᱷᱩ ᱦᱮᱢᱵᱨᱚᱢ ᱫᱚ ᱟᱹᱵᱤᱱᱟᱜ ᱠᱩᱥᱤ ᱨᱟᱹᱥᱠᱟᱹ ᱧᱮᱞᱛᱮ ᱟᱡᱟᱜ, ᱧᱮᱞ ᱠᱮᱫ ᱜᱮᱭᱟ ᱯᱮ ᱛᱚ, ᱡᱚᱞᱚᱱᱚᱜ ᱠᱟᱱ ᱛᱟᱭᱟ, ᱡᱚᱞᱚᱱᱚᱜ ᱠᱟᱱᱟ᱾ ᱟᱹᱵᱤᱱ ᱫᱚ ᱚᱲᱟᱜ ᱦᱚᱲᱟᱜ ᱠᱟᱛᱷᱟ ᱫᱚ ᱟᱞᱚᱵᱤᱱ ᱟᱸᱡᱚᱢᱟ, ᱵᱮᱥ ᱵᱷᱤᱰᱤᱭᱳ ᱵᱮᱱᱟᱣ ᱵᱤᱱ, ᱵᱟᱠᱷᱨᱟ ᱫᱚ ᱵᱮᱥ ᱦᱚᱲ ᱢᱮᱱᱟᱜ ᱠᱚᱜᱮᱭᱟ᱾ ᱟᱹᱰᱤ ᱥᱟᱨᱦᱟᱣ ᱡᱟᱹᱦᱩ, ᱟᱯᱮ ᱠᱚᱣᱟᱜ ᱜᱚᱲᱚ ᱥᱟᱯᱚᱦᱚᱫ ᱢᱮᱱᱟᱜᱼᱟ᱾ ᱛᱚ ᱴᱷᱤᱠ ᱜᱮᱭᱟ, ᱱᱚᱜᱼᱚ ᱱᱚᱝᱠᱟ ᱨᱮᱸᱜᱮᱡ ᱦᱚᱯᱚᱱ ᱵᱟᱹᱵᱩ ᱠᱚᱢᱮᱱᱴ ᱟᱠᱟᱫ ᱛᱟᱵᱚᱱᱟ, ᱟᱹᱰᱤ ᱟᱹᱰᱤ ᱥᱟᱨᱦᱟᱣ ᱦᱚᱯᱚᱱ ᱵᱟᱹᱵᱩ᱾ ᱛᱚ ᱟᱨ ᱫᱟᱫᱟ ᱱᱩᱜᱼᱩᱱᱤ ᱢᱩᱨᱢᱩ ᱵᱚᱲᱚ ᱫᱚ ᱫᱤᱱ ᱜᱮ ᱠᱚᱢᱮᱱᱴᱟ ᱦᱮᱞᱟ, ᱯᱷᱟᱥᱴ ᱨᱮ ᱵᱟᱝ ᱫᱚ ᱦᱤᱡᱩᱜ ᱛᱟᱭᱟ, ᱞᱟᱸᱫᱟ ᱞᱟᱸᱫᱟ ᱟᱹᱰᱤ ᱪᱚᱨᱚᱠ ᱜᱮ ᱠᱚᱢᱮᱱᱴᱟ, ᱟᱹᱰᱤ ᱡᱳᱨᱤᱧ ᱠᱩᱥᱤᱭᱟᱜ ᱛᱟᱭᱟ᱾ ᱡᱚᱛᱚ ᱦᱚᱲᱟᱜ ᱜᱮ ᱠᱚᱢᱮᱱᱴ ᱤᱧ ᱠᱩᱥᱤᱭᱟᱜᱼᱟ, ᱠᱤᱱᱛᱩ ᱱᱩᱭ ᱫᱚ ᱯᱷᱟᱥᱴ ᱨᱮᱜᱮ ᱠᱚᱢᱮᱱᱴᱟ ᱡᱚᱛᱚ ᱠᱷᱚᱱ, ᱵᱩᱡᱷᱟᱹᱣ ᱠᱮᱜᱼᱟ ᱯᱮ᱾ ᱫᱟᱫᱟ ᱦᱤᱞᱤ ᱛᱟᱠᱚ ᱟᱹᱛᱩ ᱫᱚ ᱚᱠᱟᱨᱮ? ᱛᱚ ᱤᱧ ᱞᱟᱹᱭ ᱟᱯᱮᱭᱟ ᱚᱱᱟ ᱦᱚᱸ ᱟᱹᱛᱩ ᱚᱠᱟᱨᱮ ᱛᱟᱠᱚ᱾ ᱟᱨ ᱟᱨᱴᱤᱡ ᱦᱮᱢᱵᱨᱚᱢ ᱠᱚᱲᱟ ᱠᱚᱢᱮᱱᱴ ᱟᱠᱟᱫ, ᱧᱮᱞ ᱫᱟᱲᱮᱭᱟᱜᱼᱟ ᱵᱚᱱ, ᱫᱟᱫᱟ ᱦᱤᱨᱳ ᱪᱚᱥᱢᱟ ᱦᱚᱨᱚᱜ ᱠᱟᱛᱮᱫ ᱵᱷᱤᱰᱤᱭᱳ ᱵᱮᱱᱟᱣ ᱢᱮ᱾ ᱛᱚ ᱱᱚᱜᱼᱚᱭ ᱦᱤᱨᱳ ᱪᱚᱥᱢᱟ ᱟᱢ ᱠᱷᱟᱹᱛᱤᱨ ᱤᱧ ᱦᱚᱨᱚᱜ ᱟᱠᱟᱫᱼᱟ᱾ ᱟᱨ ᱡᱟᱦᱟᱸ ᱠᱟᱛᱷᱟ ᱱᱟᱜ ᱞᱟᱹᱭᱮᱱᱟ, ᱪᱮᱫ ᱠᱚ ᱥᱴᱳᱨᱤ ᱱᱟᱜ ᱪᱮᱫ ᱞᱮᱠᱟ ᱦᱩᱭᱱᱟ, ᱚᱠᱚᱭ ᱤᱭᱩᱴᱩᱵᱽ ᱨᱮ ᱟᱨ ᱢᱤᱫᱴᱤᱡ ᱫᱟᱫᱟ ᱠᱚᱢᱮᱱᱴ ᱞᱮᱫᱼᱟ ᱡᱮ ᱞᱚᱵᱷ ᱥᱴᱳᱨᱤ ᱞᱟᱹᱭ ᱢᱮ, ᱞᱟᱹᱭᱟᱹᱧ, ᱡᱚᱛᱚ ᱠᱟᱛᱷᱟ ᱜᱤᱧ ᱞᱟᱹᱭᱟ᱾ ᱤᱧᱟᱹᱜ ᱢᱤᱫᱴᱤᱡ ᱴᱟᱨᱜᱮᱴ ᱢᱮᱱᱟᱜᱼᱟ ᱦᱮᱞᱟ, 1000 ᱥᱟᱵᱥᱠᱨᱟᱭᱵᱟᱨ ᱠᱚ ᱦᱩᱭ ᱞᱮᱱᱠᱷᱟᱱ ᱤᱭᱩᱴᱩᱵᱽ ᱨᱮ ᱟᱨ ᱤᱱᱥᱴᱟᱜᱨᱟᱢ ᱨᱮ 10K ᱠᱚ ᱦᱩᱭ ᱞᱮᱱᱠᱷᱟᱱ ᱦᱟᱸᱜ ᱡᱚᱛᱚ ᱠᱟᱛᱷᱟᱧ ᱨᱤᱵᱤᱞᱟ, ᱪᱮᱫ ᱞᱮᱠᱟ ᱤᱧᱟᱹᱜ ᱞᱟᱭᱤᱯᱷ, ᱪᱮᱫ ᱞᱮᱠᱟᱧ ᱟᱹᱜᱩ ᱠᱮᱫ ᱢᱮᱭᱟ, ᱪᱮᱫ ᱞᱮᱠᱟ ᱫᱷᱩᱢ ᱜᱟᱹᱰᱤ ᱛᱮ᱾ ᱟᱪᱪᱷᱟ, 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 ᱟᱪᱪᱷᱟ᱾ ᱛᱚ ᱚᱱᱟ ᱠᱚ ᱞᱟᱹᱭ ᱦᱩᱭᱩᱜᱼᱟ ᱱᱟᱦᱟᱜ᱾ ᱟᱨ ᱛᱤᱥᱚᱜ ᱜᱮ ᱦᱩᱭᱱᱟ ᱮᱱ ᱦᱤᱞᱳᱜ, ᱡᱩᱫᱤ ᱜᱟᱯᱟ ᱠᱚ ᱦᱩᱭᱱᱟ ᱜᱟᱯᱟ, ᱢᱤᱫ ᱵᱚᱨᱥᱚ ᱯᱚᱨᱮ ᱠᱚ ᱦᱩᱭᱱᱟ ᱢᱤᱫ ᱵᱚᱨᱥᱚ, ᱢᱤᱫ ᱪᱟᱸᱫᱚ ᱯᱚᱨᱮ ᱠᱚ ᱦᱩᱭᱱᱟ ᱤᱱᱟᱹᱜ, ᱛᱚᱵᱮ ᱛᱤᱥᱚᱜ ᱦᱩᱭᱩᱜᱼᱟ ᱮᱱ ᱦᱤᱞᱳᱜ ᱜᱮ ᱵᱮᱱᱟᱣ ᱦᱩᱭᱩᱜᱼᱟ ᱱᱟᱦᱟᱜ ᱚᱱᱟ ᱵᱷᱤᱰᱤᱭᱳ ᱫᱚ᱾ ᱟᱪᱪᱷᱟ᱾ ᱟᱨ ᱵᱟᱢ ᱴᱷᱤᱠᱟᱹ ᱨᱮ ᱫᱷᱩᱢ ᱜᱟᱹᱰᱤ ᱛᱤᱧ ᱟᱹᱜᱩ ᱠᱮᱫ ᱢᱮ ᱫᱚ᱾ ᱦᱩᱭᱱᱟ, ᱦᱩᱭᱱᱟ, ᱫᱷᱩᱢ ᱜᱟᱹᱰᱤ ᱛᱮ ᱟᱹᱜᱩ ᱠᱮᱫ᱾ ᱛᱚ ᱴᱷᱤᱠ ᱜᱮᱭᱟ, ᱢᱟ ᱛᱚᱵᱮ ᱤᱱᱠᱟᱹ ᱜᱮ, ᱢᱟ᱾